ᱛᱚ ᱱᱚᱣᱟ ᱫᱚ ᱢᱤᱫᱴᱟᱝ ᱟᱹᱛᱩ ᱠᱟᱱᱟ, ᱧᱮᱞ ᱫᱟᱲᱮᱭᱟᱜ ᱠᱟᱱᱟ ᱯᱮ, ᱱᱚᱛᱮ ᱫᱷᱟᱹᱵᱤᱡ ᱟᱹᱛᱩ ᱢᱮᱱᱟᱜᱼᱟ᱾ ᱠᱮ ᱵᱷᱟᱹᱭ? ᱦᱮᱡ ᱟᱠᱟᱱᱟ ᱚᱠᱟ ᱠᱷᱚᱱ ᱵᱟᱝᱟ, ᱛᱚ ᱢᱮᱛᱟ ᱠᱚ ᱠᱟᱹᱱᱟᱹᱧ ᱤᱧ ᱫᱚ ᱤᱱᱰᱤᱭᱟ ᱠᱷᱚᱱᱤᱧ ᱦᱮᱡ ᱟᱠᱟᱱᱟ᱾ ᱛᱟᱨᱯᱚᱨᱮ ᱠᱚ ᱢᱮᱛᱟ ᱪᱮᱫ ᱠᱚ ᱯᱨᱚᱵᱞᱮᱢ ᱦᱩᱭᱩᱜ ᱠᱟᱱ ᱞᱟᱹᱭ ᱢᱮ᱾ ᱯᱟᱛᱟᱱᱤ ᱴᱨᱟᱭᱤᱵᱽ ᱵᱷᱤᱰᱤᱭᱳ ᱯᱮ ᱧᱮᱞ ᱞᱮᱜᱼᱟ, ᱚᱸᱰᱮ ᱞᱮᱠᱟᱜᱮ ᱱᱚᱰᱮᱱᱟᱜ ᱮᱨᱤᱭᱟᱧ ᱵᱩᱡᱷᱟᱹᱣᱮᱜᱼᱟ, ᱟᱨ ᱨᱟᱵᱟᱝ ᱦᱚᱸ ᱥᱤᱢᱤᱞᱟᱨᱤᱴᱤ ᱜᱮᱭᱟ᱾ ᱟᱹᱰᱤ ᱫᱤᱱ ᱯᱚᱨᱮ ᱤᱧ ᱟᱯᱷᱨᱤᱠᱟᱧ ᱩᱭᱦᱟᱹᱨᱮᱜᱼᱟ, ᱵᱤᱠᱚᱡᱽ ᱠᱤ ᱤᱧ ᱫᱚ ᱟᱯᱷᱨᱤᱠᱟ ᱨᱮᱜᱮ ᱱᱚᱝᱠᱟᱱ ᱞᱳᱠᱟᱞ ᱜᱟᱹᱰᱤ ᱛᱤᱧ ᱴᱨᱟᱵᱷᱮᱞ ᱞᱮᱜᱼᱟ, ᱟᱨ ᱛᱮᱦᱮᱧ ᱟᱹᱰᱤ ᱫᱤᱱ ᱯᱚᱨᱮ ᱟᱯᱷᱨᱤᱠᱟ ᱞᱮᱠᱟ ᱞᱳᱠᱟᱞ ᱵᱷᱮᱱ ᱛᱮ ᱤᱧ ᱴᱨᱟᱵᱷᱮᱞᱤᱝ ᱞᱟᱹᱜᱤᱫ᱾ ᱟᱨ ᱞᱳᱠᱟᱞ ᱵᱷᱮᱱ ᱡᱟᱦᱟᱸ ᱢᱮᱱᱟᱜᱼᱟ ᱱᱚᱰᱮ 300 ᱵᱷᱟᱲᱟ ᱠᱚ ᱤᱫᱤᱭᱮᱜᱼᱟ᱾ ᱤᱧ ᱦᱟᱸᱜ ᱱᱤᱛᱚᱝ ᱤᱧ ᱥᱮᱱᱚᱜ ᱠᱟᱱᱟ ᱵᱟᱢᱤᱭᱟᱱ, ᱡᱟᱦᱟᱸ ᱴᱷᱮᱱ ᱫᱚ ᱣᱟᱨᱞᱰ ᱨᱮᱭᱟᱜ ᱡᱚᱛᱚ ᱠᱷᱚᱱ ᱢᱟᱨᱟᱝ ᱵᱩᱫᱽᱫᱷᱤᱥᱴ ᱥᱴᱮᱪᱩ ᱛᱟᱦᱮᱸ ᱞᱮᱱᱟ, ᱡᱟᱦᱟᱸ ᱫᱚᱠᱚ ᱨᱟᱹᱯᱩᱫ ᱟᱠᱟᱫᱼᱟ ᱵᱚᱢ ᱞᱟᱜᱟᱣ ᱠᱟᱛᱮ ᱚᱸᱰᱮ᱾ ᱛᱚ ᱚᱱᱟ ᱜᱮ ᱱᱟᱦᱟᱜ ᱧᱮᱞ ᱵᱟᱠᱷᱨᱟᱧ ᱥᱮᱱᱚᱜ ᱠᱟᱱᱟ, ᱟᱨ ᱠᱤᱪᱷᱩ ᱜᱟᱱ ᱤᱱᱴᱟᱨᱮᱥᱴᱤᱝ ᱡᱟᱭᱜᱟ ᱚᱸᱰᱮ ᱞᱮᱠ ᱠᱚ ᱢᱮᱱᱟᱜᱼᱟ ᱱᱟᱦᱟᱜ, ᱧᱮᱞ ᱟᱵᱚᱱ᱾ ᱛᱚ ᱪᱚᱞᱚ ᱛᱮᱦᱮᱧᱟᱜ ᱡᱟᱨᱱᱤ ᱵᱚᱱ ᱮᱦᱚᱵ ᱞᱮᱜᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱠᱟᱵᱩᱞ ᱠᱷᱚᱱ ᱟᱨ ᱵᱷᱮᱜᱟᱨ ᱡᱟᱭᱜᱟ ᱱᱟᱦᱟᱜ ᱵᱚᱱ ᱥᱮᱱᱚᱜ ᱠᱟᱱᱟ, ᱵᱷᱮᱜᱟᱨ ᱮᱨᱤᱭᱟ᱾ ᱛᱚ ᱧᱮᱞ ᱮᱫᱟᱹᱧ ᱚᱱᱟ ᱱᱤᱛᱚᱜ ᱱᱟᱦᱟᱜ ᱵᱟᱨᱭᱟ ᱯᱮᱭᱟ ᱡᱟᱦᱟᱸ ᱥᱴᱮᱴ ᱢᱮᱱᱟᱜᱼᱟ ᱚᱱᱟ ᱱᱟᱦᱟᱜ ᱵᱚᱱ ᱴᱨᱟᱵᱷᱮᱞᱟ ᱱᱟᱦᱟᱜ᱾ ᱛᱚ ᱵᱟᱢᱤᱭᱟᱱ ᱦᱚᱸ ᱢᱤᱫᱴᱟᱝ ᱥᱴᱮᱴ ᱠᱟᱱᱟ ᱱᱚᱰᱮᱱᱟᱜ᱾ ᱛᱚ ᱪᱚᱞᱚ ᱥᱮᱱ ᱞᱮᱱ ᱜᱮᱵᱚᱱ, ᱜᱟᱹᱰᱤ ᱨᱮᱵᱚᱱ ᱫᱩᱲᱩᱵᱼᱟ᱾ କ୍ୟାମେରା ବ୍ୟାଗ୍‌ଟାକୁ ନେଇକି ଉପରେ ବାନ୍ଧି ଦେଇଛନ୍ତି। ମୁଁ କହିଲି, "ଶଳା ଗଲା କୁଆଡ଼େ?" ᱜᱟᱹᱰᱤ ᱨᱮ ᱦᱮᱡ ᱠᱟᱛᱮ ᱫᱩᱲᱩᱵ ᱟᱠᱟᱱᱟᱹᱧ ᱟᱨ ᱱᱩᱠᱤᱱ ᱦᱚᱸ ᱢᱟᱲᱟᱝ ᱮᱠᱥᱯᱤᱨᱤᱭᱮᱱᱥ ᱢᱮᱱᱟᱜ ᱜᱮᱭᱟ ᱛᱟᱹᱠᱤᱱ᱾ ᱟᱨ ᱯᱟᱭᱞᱚᱴ ᱜᱟᱹᱰᱤ ᱱᱚᱭᱮᱥ ᱦᱤᱡᱩᱜ ᱠᱟᱱᱟ ᱟᱨ ᱱᱩᱠᱤᱱ ᱠᱟᱹᱴᱤᱡ ᱵᱤᱥᱠᱩᱴ ᱠᱚᱠᱤᱱ ᱡᱚᱢ ᱵᱟᱲᱟ ᱧᱚᱜᱮᱜᱼᱟ᱾ ᱟᱨ ᱥᱮᱛᱟᱜ ᱱᱚᱰᱮ ᱦᱮᱵᱤ ᱡᱚᱢᱟᱜ ᱚᱱᱠᱟᱱᱟᱜ ᱵᱟᱭ ᱧᱟᱢ ᱞᱮᱱᱟ᱾ ᱟᱨ ᱵᱩᱨᱩ ᱠᱚ ᱱᱟᱦᱟᱜ ᱦᱚᱨ ᱨᱮ ᱱᱟᱦᱟᱜ ᱦᱤᱡᱩᱜᱼᱟ, ᱨᱚᱦᱚᱲ ᱵᱩᱨᱩ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱟᱨ ᱯᱩᱨᱟᱹ ᱯᱷᱩᱞ ᱢᱮᱱᱟᱜ ᱞᱮᱭᱟ ᱟᱞᱮ, ᱛᱤᱱᱟᱹᱜ ᱢᱟᱲᱟᱝ ᱨᱮᱠᱚ ᱯᱮ ᱦᱚᱲ ᱠᱚ ᱫᱩᱲᱩᱵ ᱟᱠᱟᱱᱟ, 3, 6, 9, 12, 15 ᱡᱚᱱ ᱜᱟᱹᱰᱤ ᱱᱚᱣᱟ ᱛᱮᱠᱚ ᱥᱮᱱᱚᱜᱼᱟ, 15 ᱡᱚᱱ ᱜᱟᱱ᱾ ᱟᱨ ᱫᱮᱞᱟ ᱵᱚᱱ ᱡᱟᱨᱱᱤ ᱵᱚᱱ ᱥᱴᱟᱨᱴ ᱞᱮᱜᱮ᱾ ᱠᱤᱪᱷᱩ ᱥᱟᱺᱜᱤᱧ ᱦᱮᱡ ᱠᱟᱛᱮ ᱢᱤᱫᱴᱟᱝ ᱥᱴᱚᱯᱮᱡᱽ ᱞᱮ ᱦᱟᱛᱟᱣ ᱟᱠᱟᱫᱼᱟ, ᱥᱴᱚᱯ ᱞᱮ ᱦᱟᱛᱟᱣ ᱟᱠᱟᱫᱼᱟ᱾ ᱢᱮᱱᱠᱷᱟᱱ ᱱᱚᱰᱮ ᱟᱹᱰᱤ ᱜᱟᱱ ᱜᱮ ᱰᱨᱟᱭ ᱜᱮᱭᱟ ᱱᱚᱣᱟ ᱮᱨᱤᱭᱟ, ᱟᱨ ᱨᱮᱭᱟᱲᱟ ᱩᱱᱟᱹᱜ, ᱢᱟᱱᱮ ᱨᱮᱭᱟᱲ ᱢᱟᱱᱮ ᱛᱤᱱᱟᱹᱜ ᱨᱮᱭᱟᱲᱤᱧ ᱞᱟᱹᱭᱟ, ᱢᱟᱭᱱᱟᱥ, ᱱᱤᱛᱚᱝ ᱦᱚᱸ ᱢᱟᱭᱱᱟᱥ ᱨᱮᱜᱮ ᱴᱮᱢᱯᱟᱨᱮᱪᱟᱨ ᱢᱮᱱᱟᱜᱼᱟ, -1, 2, ᱧᱤᱫᱟᱹ ᱫᱚ 5, 6 ᱫᱷᱟᱹᱵᱤᱡ ᱢᱟᱭᱱᱟᱥ ᱨᱮ ᱥᱮᱱᱚᱜᱼᱟ᱾ ᱟᱨ ᱛᱟᱭᱚᱢ ᱥᱮᱫ ᱡᱟᱦᱟᱸ ᱞᱮᱠᱟ ᱦᱚᱨ ᱯᱮ ᱧᱮᱞ ᱠᱮᱜᱼᱟ, ᱦᱚᱨ ᱯᱩᱨᱟᱹ ᱰᱨᱟᱭ ᱜᱮᱭᱟ ᱱᱚᱰᱮ ᱫᱚ, ᱟᱨ ᱦᱟᱥᱟ ᱦᱟᱥᱟ ᱜᱮᱭᱟ, ᱵᱩᱨᱩ ᱦᱚᱸ ᱯᱩᱨᱟᱹ ᱪᱮᱫ ᱵᱨᱟᱣᱱᱤ ᱜᱮᱭᱟ, ᱟᱨ ᱚᱲᱟᱜ ᱦᱚᱸ ᱱᱚᱰᱮᱱᱟᱜ ᱫᱚ ᱦᱟᱥᱟ ᱛᱮᱠᱚ ᱵᱮᱱᱟᱣ ᱠᱟᱜᱼᱟ᱾ ᱛᱚ ᱱᱚᱝᱠᱟ ᱫᱤᱥᱚᱢ ᱠᱟᱱᱟ ᱱᱚᱛᱮᱱᱟᱜ ᱫᱚ, ᱯᱩᱨᱟᱹ ᱱᱚᱝᱠᱟ ᱜᱮ, ᱟᱨ ᱫᱟᱨᱮ ᱠᱚ ᱥᱟᱠᱟᱢ ᱜᱮ ᱵᱟᱹᱱᱩᱜ ᱟᱹᱱᱤᱡ᱾ ᱛᱚ ᱢᱤᱫ ᱫᱷᱟᱣ ᱢᱤᱫ ᱫᱷᱟᱣ ᱥᱟᱠᱟᱢ ᱦᱩᱭᱩᱜ ᱜᱮᱭᱟ, ᱮᱯᱮᱞ ᱫᱟᱨᱮ ᱠᱚ ᱢᱮᱱᱟᱜᱼᱟ ᱡᱚᱠᱷᱚᱱ ᱫᱟᱜ ᱥᱤᱡᱤᱱ ᱛᱟᱦᱮᱱᱟ, ᱵᱟᱝᱠᱷᱟᱱ ᱱᱤᱛᱚᱜ ᱨᱟᱵᱟᱝ ᱫᱤᱱ ᱫᱚ ᱯᱩᱨᱟᱹ ᱰᱨᱟᱭ ᱩᱛᱟᱹᱨᱚᱜᱼᱟ ᱫᱟᱨᱮ ᱠᱚᱫᱚ᱾ ᱟᱨ ᱱᱚᱝᱠᱟ ᱠᱤᱪᱷᱩ ᱵᱷᱤᱭᱩ ᱢᱮᱱᱟᱜᱼᱟ, ᱟᱨ ᱱᱚᱰᱮ ᱦᱚᱨ ᱨᱮᱞᱮ ᱛᱤᱸᱜᱩ ᱧᱚᱜ ᱠᱟᱱᱟ᱾ ᱛᱟᱨᱯᱚᱨᱮ ᱱᱟᱦᱟᱜ ᱪᱮᱫ ᱠᱚ ᱡᱚᱢ ᱵᱟᱲᱟ ᱠᱟᱛᱮ ᱱᱟᱦᱟᱜ ᱠᱟᱹᱴᱤᱡ ᱞᱮ ᱚᱰᱚᱠᱚᱜᱼᱟ ᱱᱟᱦᱟᱜ᱾ ᱱᱚᱰᱮ ᱪᱮᱫ ᱡᱚᱢᱟᱜ ᱧᱟᱢᱚᱜᱼᱟ ᱵᱟᱹᱧ ᱵᱟᱲᱟᱭᱟ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱣᱟ ᱫᱤᱥᱚᱢ ᱠᱚ ᱟᱯᱷᱜᱟᱱᱤᱥᱛᱟᱱ ᱨᱮᱭᱟᱜ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱱᱚᱝᱠᱟᱱ ᱫᱤᱥᱚᱢ ᱨᱮ ᱞᱟᱹᱲᱦᱟᱹᱭ, ᱱᱚᱝᱠᱟᱱ ᱫᱤᱥᱚᱢ ᱵᱟᱠᱷᱨᱟ ᱦᱚᱸ ᱦᱚᱲ ᱠᱚ ᱞᱟᱹᱲᱦᱟᱹᱭᱮᱜᱼᱟ᱾ ᱟᱨ ᱱᱚᱣᱟ ᱵᱩᱨᱩ ᱠᱚᱨᱮ ᱠᱷᱚᱱ ᱩᱠᱩ ᱠᱟᱛᱮ ᱯᱩᱨᱟᱹ ᱞᱟᱹᱲᱦᱟᱹᱭ ᱩᱱ ᱡᱚᱠᱷᱚᱱ ᱦᱩᱭᱩᱜ ᱛᱟᱦᱮᱱ, ᱩᱭᱦᱟᱹᱨ ᱯᱮ ᱪᱮᱫ ᱞᱮᱠᱟ ᱱᱚᱝᱠᱟ ᱨᱟᱵᱟᱝ ᱴᱟᱭᱤᱢ ᱠᱚᱨᱮ ᱵᱷᱟᱹᱭ᱾ ᱮᱠᱪᱩᱭᱮᱞᱤ ᱱᱚᱰᱮ ᱡᱚᱢ ᱵᱟᱠᱷᱨᱟ ᱞᱮ ᱦᱮᱡ ᱟᱠᱟᱱᱟ, ᱟᱨ ᱱᱚᱰᱮ ᱯᱳᱞᱟᱣ ᱢᱮᱱᱟᱜᱼᱟ, ᱠᱟᱵᱩᱞᱤ ᱯᱳᱞᱟᱣ ᱠᱚ ᱢᱮᱛᱟᱜᱼᱟ, ᱡᱟᱦᱟᱸ ᱞᱮᱠᱟ ᱢᱟᱲᱟᱝ ᱤᱧ ᱞᱟᱹᱭ ᱟᱠᱟᱫ ᱯᱮᱭᱟ᱾ ᱟᱨ ᱱᱚᱰᱮ ᱢᱤᱫᱴᱟᱝ ᱵᱨᱮᱰ ᱭᱟ ᱱᱟᱱ ᱠᱚ ᱢᱮᱛᱟᱜᱼᱟ, ᱱᱟᱱ ᱠᱚ ᱮᱢ ᱠᱟᱜ ᱞᱮᱭᱟ᱾ ᱱᱚᱰᱮ ᱫᱚ ᱜᱚᱴᱟ ᱯᱟᱲᱟ ᱦᱳᱴᱮᱞ ᱨᱮᱫᱚ ᱞᱟᱛᱟᱨ ᱨᱮ ᱫᱩᱲᱩᱵ ᱠᱟᱛᱮ ᱯᱮ ᱡᱚᱢᱟ, ᱞᱟᱛᱟᱨ ᱨᱮᱜᱮ ᱯᱮ ᱡᱚᱢ, ᱞᱟᱛᱟᱨ ᱨᱮ ᱫᱩᱲᱩᱵ ᱠᱟᱛᱮ ᱠᱚ ᱡᱚᱢᱟ᱾ ᱪᱮᱭᱟᱨ ᱴᱮᱵᱩᱞ ᱚᱱᱟ ᱠᱚᱫᱚ ᱵᱟᱠᱚ ᱮᱢᱚᱜᱼᱟ ᱱᱚᱰᱮ ᱫᱚ, ᱚᱠᱟ ᱦᱳᱴᱮᱞ ᱨᱮᱦᱚᱸ᱾ ᱟᱹᱰᱤ ᱠᱚᱢ ᱜᱮ ᱛᱟᱦᱮᱸ ᱠᱚᱜᱼᱟ, ᱚᱸᱰᱮ ᱠᱚ ᱛᱟᱦᱮᱱᱟ᱾ ᱟᱫᱚ ᱱᱚᱰᱮ ᱡᱚᱢᱟᱜ ᱢᱮᱱᱟᱜᱼᱟ, ᱡᱚᱢ ᱞᱟᱹᱜᱤᱫ ᱪᱟᱞᱟᱣ᱾ ᱛᱚ ᱱᱚᱣᱟ ᱫᱚ ᱢᱤᱫᱴᱟᱝ ᱟᱹᱛᱩ ᱠᱟᱱᱟ, ᱧᱮᱞ ᱫᱟᱲᱮᱭᱟᱜ ᱠᱟᱱᱟ ᱯᱮ, ᱱᱚᱛᱮ ᱫᱷᱟᱹᱵᱤᱡ ᱟᱹᱛᱩ ᱢᱮᱱᱟᱜᱼᱟ᱾ ᱠᱮ ᱵᱷᱟᱹᱭ? ᱟᱨ ᱱᱚᱰᱮ ᱧᱮᱞ ᱯᱮ, ᱱᱚᱣᱟ ᱡᱟᱦᱟᱸ ᱛᱤᱱᱟᱹᱜ ᱜᱮ ᱚᱲᱟᱜ ᱠᱚᱯᱮ ᱧᱮᱞᱮᱜᱼᱟ, ᱱᱚᱣᱟ ᱠᱚ ᱡᱚᱛᱚ ᱜᱮ ᱮᱠᱪᱩᱭᱮᱞᱤ ᱦᱟᱥᱟ ᱛᱮᱭᱟᱜ ᱛᱮᱭᱟᱨ ᱟᱠᱟᱱᱟ, ᱦᱟᱥᱟ ᱛᱮᱭᱟᱜ ᱵᱤᱞᱰᱤᱝ ᱞᱮᱠᱟ, ᱫᱚᱠᱟᱱ ᱞᱮᱠᱟ ᱠᱚ ᱵᱮᱱᱟᱣ ᱟᱠᱟᱫᱼᱟ᱾ ᱱᱚᱰᱮ ᱫᱟᱬᱟᱱ ᱵᱟᱠᱷᱨᱟ ᱟᱹᱰᱤ ᱤᱱᱴᱟᱨᱮᱥᱴᱤᱝ ᱜᱮ ᱱᱟᱜ ᱵᱩᱡᱷᱟᱹᱜᱼᱟ ᱱᱟᱜ᱾ ᱟᱨ ᱠᱟᱹᱴᱤᱡ ᱠᱟᱹᱴᱤᱡ ᱜᱮ ᱯᱟᱠᱟ ᱚᱲᱟᱜ ᱢᱮᱱᱟᱜᱼᱟ, ᱦᱟᱱᱛᱮ ᱦᱚᱸ ᱧᱮᱞ ᱯᱮ, ᱦᱟᱱᱛᱮ ᱢᱟᱨᱠᱮᱴ ᱢᱮᱱᱟᱜᱼᱟ᱾ ᱵᱟᱢᱤᱭᱟᱱ ᱨᱮᱞᱮ ᱥᱮᱴᱮᱨ ᱟᱠᱟᱱᱟ᱾ ᱛᱚ ᱮᱠᱪᱩᱭᱮᱞᱤ ᱯᱷᱟᱭᱱᱟᱞᱤ ᱵᱟᱢᱤᱭᱟᱱ ᱨᱮᱞᱮ ᱥᱮᱴᱮᱨ ᱟᱠᱟᱱᱟ᱾ ᱟᱨ ᱵᱟᱢᱤᱭᱟᱱ ᱨᱮᱭᱟᱜ ᱵᱚᱥ ᱥᱴᱚᱯ ᱱᱚᱰᱮ ᱢᱮᱱᱟᱜᱼᱟ, ᱟᱨ ᱱᱚᱝᱠᱟ ᱠᱤᱪᱷᱤ᱾ ᱟᱨ ᱱᱚᱰᱮ ᱡᱟᱦᱟᱸ ᱚᱲᱟᱜ ᱠᱚ ᱢᱮᱱᱟᱜᱼᱟ, ᱱᱚᱰᱮ ᱟᱹᱰᱤ ᱮᱠᱥᱟᱭᱴᱮᱰ ᱢᱤᱱᱟᱹᱧᱟ ᱮᱠᱥᱯᱞᱳᱨ ᱵᱟᱠᱷᱨᱟ, ᱵᱤᱠᱚᱡᱽ ᱱᱚᱰᱮᱱᱟᱜ ᱡᱟᱦᱟᱸ ᱚᱲᱟᱜ ᱟᱨ ᱱᱚᱰᱮᱱᱟᱜ ᱦᱟᱥᱟ ᱨᱮᱭᱟᱜ, ᱱᱚᱰᱮᱱᱟᱜ ᱞᱮᱱᱰᱥᱠᱮᱯ, ᱱᱚᱰᱮᱱᱟᱜ ᱢᱤᱫᱴᱟᱝ ᱵᱷᱮᱜᱟᱨ ᱫᱷᱟᱹᱨᱛᱤ ᱛᱤᱧ ᱦᱮᱡ ᱟᱠᱟᱱ ᱞᱮᱠᱟ, ᱪᱟᱸᱫᱚ ᱫᱷᱟᱹᱨᱛᱤ ᱪᱮ ᱪᱮᱫ ᱠᱚ ᱢᱮᱛᱟᱜᱼᱟ, ᱡᱟᱦᱟᱸ ᱮᱞᱤᱭᱟᱱ ᱫᱷᱟᱹᱨᱛᱤ ᱛᱤᱧ ᱦᱮᱡ ᱟᱠᱟᱱ ᱞᱮᱠᱟ᱾ ᱮᱞᱤᱭᱟᱱ ᱫᱚ ᱵᱟᱝᱟ, ᱵᱟᱴ ᱢᱤᱫᱴᱟᱝ ᱵᱷᱮᱜᱟᱨ, ᱢᱤᱫᱴᱟᱝ ᱢᱩᱱ ᱨᱮ ᱢᱤᱱᱟᱹᱧ ᱞᱮᱠᱟᱧ ᱵᱩᱡᱷᱟᱹᱣᱮᱫᱼᱟ᱾ ᱢᱩᱱ ᱨᱮ ᱱᱚᱝᱠᱟ ᱜᱮ ᱦᱳᱣᱟᱭᱤᱴ ᱛᱟᱦᱮᱸ ᱠᱚᱜᱼᱟ ᱥᱮ, ᱟᱨ ᱵᱚᱨᱚᱯᱷ ᱧᱩᱨ ᱟᱠᱟᱱᱟ᱾ ᱱᱚᱝᱠᱟ ᱣᱮᱫᱟᱨ ᱨᱮ ᱛᱤᱥ ᱦᱚᱸ ᱵᱟᱹᱧ ᱛᱟᱦᱮᱸ ᱠᱟᱱᱟ ᱱᱚᱝᱠᱟ ᱡᱟᱭᱜᱟ ᱨᱮ᱾ ᱛᱚ ᱱᱤᱭᱟᱹ ᱛᱮ ᱱᱟᱜ ᱟᱵᱚ ᱱᱟᱦᱟᱜ ᱵᱚᱱ ᱮᱠᱥᱯᱞᱳᱨᱟ ᱱᱟᱦᱟᱜ᱾ ᱟᱨ ᱟᱹᱰᱤ ᱱᱟᱯᱟᱭ ᱧᱮᱞᱚᱜ ᱠᱟᱱᱟ ᱱᱚᱣᱟ ᱮᱨᱤᱭᱟ ᱠᱚ᱾ ᱛᱚ ᱱᱤᱛᱚᱜ ᱥᱮᱱ ᱠᱟᱛᱮ ᱦᱳᱴᱮᱞ ᱠᱚ ᱱᱟᱦᱟᱜ ᱤᱧ ᱯᱟᱱᱛᱮᱭᱟ᱾ ᱱᱚᱰᱮ ᱢᱟ ᱦᱟᱥᱟ ᱨᱮᱭᱟᱜ ᱢᱮᱱᱟᱜᱼᱟ, ᱪᱮᱫ ᱞᱮᱠᱟ ᱦᱳᱴᱮᱞ ᱛᱟᱦᱮᱱᱟ, ᱮᱠᱥᱟᱭᱴᱮᱰ ᱢᱤᱱᱟᱹᱧᱟ ᱡᱚᱛᱚ ᱡᱤᱱᱤᱥ ᱧᱮᱞᱚᱜ ᱠᱟᱱᱟ᱾ ᱵᱟᱡᱟᱨ ᱠᱚ ᱱᱟᱦᱟᱜ ᱤᱧ ᱫᱟᱬᱟ ᱦᱚᱪᱚ ᱯᱮᱭᱟ᱾ ᱥᱳ ᱚᱱᱟᱜᱮ ᱪᱚᱞᱚ ᱥᱮᱱ ᱞᱮᱱ ᱜᱮᱵᱚᱱ᱾ ᱥᱳ ᱵᱟᱭ ᱵᱟᱭ᱾ ᱮᱠᱪᱩᱭᱮᱞᱤ ᱱᱩᱭ ᱮᱠᱪᱩᱭᱮᱞᱤ ᱟᱠᱚ ᱚᱲᱟᱜ ᱤᱱᱵᱷᱟᱭᱤᱴ ᱮᱫ ᱞᱮ ᱛᱟᱦᱮᱸᱫ ᱥᱮᱱᱚᱜ ᱵᱟᱠᱷᱨᱟ, ᱢᱮᱱᱠᱷᱟᱱ ᱱᱩᱠᱤᱱ ᱠᱤᱱ ᱢᱮᱱ ᱠᱮᱜᱼᱟ, "ᱵᱟᱝᱟ, ᱵᱟᱞᱮ ᱥᱮᱱᱚᱜᱼᱟ, ᱦᱳᱴᱮᱞ ᱨᱮᱜᱮ ᱱᱟᱦᱟᱜ ᱞᱮ ᱛᱟᱦᱮᱱᱟ᱾" Let us search for something. Okay. Bye bye. Okay. Okay, okay. ᱫᱚ ᱵᱟᱢᱤᱭᱟᱱ ᱨᱮᱭᱟᱜ ᱢᱟᱨᱠᱮᱴ ᱠᱟᱱᱟ᱾ ᱟᱨ ᱡᱚᱛᱚ ᱠᱷᱚᱱ ᱱᱤᱛᱚᱝ ᱢᱟᱨᱟᱝ ᱴᱟᱥᱠ ᱦᱩᱭᱩᱜ ᱠᱟᱱᱟ ᱦᱳᱴᱮᱞ ᱯᱟᱱᱛᱮ᱾ ᱛᱚ ᱦᱳᱴᱮᱞ ᱚᱠᱟ ᱨᱮᱞᱮ ᱧᱟᱢᱟ? ᱱᱚᱰᱮ ᱟᱞᱮᱭᱟᱜ ᱨᱚᱲ ᱚᱠᱚᱭ ᱦᱚᱸ ᱵᱟᱠᱚ ᱵᱩᱡᱷᱟᱹᱜ ᱠᱟᱱᱟ᱾ ᱨᱚᱲ ᱠᱚ ᱵᱩᱡᱷᱟᱹᱜ ᱨᱮᱥᱮ ᱫᱚ ᱡᱟᱦᱟᱱᱟᱜ ᱮᱢ ᱠᱩᱞᱤ ᱠᱚᱣᱟ᱾ ᱛᱚ ᱱᱚᱰᱮ ᱮᱠᱪᱩᱭᱮᱞᱤ ᱛᱟᱞᱤᱵᱟᱱ ᱨᱮᱱ ᱱᱚᱰᱮ ᱞᱤᱰᱟᱨ ᱢᱮᱱᱟᱜ ᱠᱚᱣᱟ, ᱛᱚ ᱱᱩᱠᱩ ᱥᱟᱶ ᱜᱟᱞᱢᱟᱨᱟᱣ ᱠᱟᱹᱱᱟᱹᱧ, ᱠᱩᱞᱤ ᱠᱤᱫᱤᱧᱟ ᱠᱚ ᱚᱠᱟ ᱠᱷᱚᱱᱮᱢ ᱦᱮᱡ ᱟᱠᱟᱱᱟ, ᱚᱠᱟ ᱠᱷᱚᱱ ᱵᱟᱝᱟ᱾ ᱛᱚ ᱢᱮᱛᱟ ᱠᱚ ᱠᱟᱹᱱᱟᱹᱧ ᱤᱧ ᱫᱚ ᱤᱱᱰᱤᱭᱟ ᱠᱷᱚᱱᱤᱧ ᱦᱮᱡ ᱟᱠᱟᱱᱟ᱾ ᱛᱟᱨᱯᱚᱨᱮ ᱠᱚ ᱪᱮᱫ ᱠᱚ ᱯᱨᱚᱵᱞᱮᱢ ᱦᱩᱭᱩᱜ ᱠᱟᱱ ᱞᱟᱹᱭ ᱢᱮ, ᱢᱮᱛᱟ ᱠᱚ ᱵᱟᱝᱟ ᱪᱮᱫ ᱦᱚᱸ᱾ ᱱᱩᱭ ᱫᱚ ᱱᱚᱰᱮᱱᱤᱡ ᱞᱤᱰᱟᱨ ᱠᱟᱱᱟᱭ, ᱡᱟᱦᱟᱸᱭ ᱛᱟᱞᱤᱵᱟᱱ ᱱᱚᱰᱮ ᱞᱤᱰᱟᱨ ᱠᱟᱱᱟ ᱠᱚ, ᱱᱚᱣᱟ ᱫᱚ ᱚᱯᱷᱤᱥ ᱠᱟᱱᱟ᱾ ये ऑफिस है तालिबान का? या। ओके, ओके, ठीक, ठीक। सही। ऑफिस, ये ᱱᱩᱭ ᱫᱚ ᱚᱯᱷᱤᱥᱟᱨ ᱠᱟᱱᱟᱭ ᱮᱠᱪᱩᱭᱮᱞᱤ ᱱᱚᱰᱮ᱾ ᱦᱩᱞ ᱠᱚᱨᱟᱱ ᱚᱯᱷᱤᱥ᱾ ᱳᱠᱮ, ᱳᱠᱮ᱾ ᱮᱠᱪᱩᱭᱮᱞᱤ ᱞᱟᱥᱴ ᱴᱟᱭᱤᱢ ᱟᱯᱮ ᱤᱧᱟᱹᱜ ᱡᱤᱨᱳ ᱵᱷᱮᱞᱤ ᱨᱮᱭᱟᱜ ᱟᱯᱟᱛᱟᱱᱤ ᱴᱨᱟᱭᱤᱵᱽ ᱵᱷᱤᱰᱤᱭᱳ ᱯᱮ ᱧᱮᱞ ᱞᱮᱜᱼᱟ, ᱚᱸᱰᱮ ᱞᱮᱠᱟᱜᱮ ᱱᱚᱰᱮᱱᱟᱜ ᱮᱨᱤᱭᱟᱧ ᱵᱩᱡᱷᱟᱹᱣᱮᱜᱼᱟ᱾ ᱟᱨ ᱨᱟᱵᱟᱝ ᱦᱚᱸ ᱥᱤᱢᱤᱞᱟᱨᱤᱴᱤ ᱜᱮᱭᱟ᱾ ᱟᱨ ᱛᱟᱞᱤᱵᱟᱱ ᱥᱟᱞᱟᱜ ᱠᱟᱹᱴᱤᱡ ᱤᱧ ᱜᱟᱞᱢᱟᱨᱟᱣ ᱠᱟᱱ ᱛᱟᱦᱮᱸᱫ, ᱠᱩᱞᱤᱭᱤᱧ ᱠᱟᱱ ᱛᱟᱦᱮᱸᱫ ᱠᱚ ᱚᱠᱟ ᱠᱷᱚᱱᱮᱢ ᱦᱮᱡ ᱟᱠᱟᱱᱟ ᱪᱮᱫ ᱵᱟᱝᱟ ᱚᱱᱟ ᱢᱟ᱾ ᱚᱱᱟ ᱥᱟᱶᱛᱮ ᱪᱮᱫ ᱢᱤᱛᱟᱹᱧ ᱠᱟᱱᱟ ᱠᱚ, ᱡᱟᱦᱟᱱᱟᱜ ᱫᱷᱚᱨᱚ ᱫᱚᱨᱠᱟᱨ ᱞᱟᱹᱭ ᱟᱞᱮ ᱢᱮ, ᱟᱨᱮᱧᱡᱽ ᱟᱢᱟᱞᱮ ᱥᱤᱠᱩᱨᱤᱴᱤ ᱠᱚ, ᱡᱟᱦᱟᱱᱟᱜ ᱜᱮ, ᱡᱟᱦᱟᱱᱟᱜ ᱯᱨᱚᱵᱞᱮᱢ᱾ ᱛᱚ ᱱᱚᱢᱵᱚᱨ ᱠᱚᱧ ᱟᱹᱜᱩ ᱟᱠᱟᱫᱼᱟ ᱱᱟᱦᱟᱜ ᱟᱠᱚᱣᱟᱜ, ᱡᱟᱦᱟᱱᱟᱜ ᱯᱨᱚᱵᱞᱮᱢᱚᱜ ᱠᱷᱟᱱᱤᱧ ᱯᱷᱳᱱ ᱟᱠᱚᱣᱟ᱾ ᱟᱨ ᱱᱚᱰᱮ ᱮᱠᱪᱩᱭᱮᱞᱤ ᱵᱨᱤᱫᱤᱝ ᱯᱨᱚᱵᱞᱮᱢᱚᱜ ᱠᱟᱱᱟ, ᱚᱠᱥᱤᱡᱮᱱ ᱯᱨᱚᱵᱞᱮᱢ ᱜᱮᱭᱟ᱾ ᱟᱹᱰᱤ ᱦᱟᱭ ᱮᱞᱴᱤᱴᱤᱭᱩᱰ ᱛᱮᱞᱮ ᱦᱮᱡ ᱟᱠᱟᱱᱟ, ᱢᱟᱱᱮ ᱪᱚᱴ ᱛᱮ, ᱚᱱᱟ ᱠᱷᱟᱹᱛᱤᱨ᱾ ᱳ ᱦᱳ᱾ ᱨᱩᱢ ᱠᱟᱱᱟ, ᱨᱩᱢ ᱢᱟ ᱵᱟᱝᱟ, ᱱᱚᱣᱟ ᱫᱚ ᱜᱮᱥᱴ ᱦᱟᱣᱩᱥ ᱞᱮᱠᱟ ᱢᱮᱱᱟᱜᱼᱟ᱾ ᱨᱩᱢ ᱢᱟᱨᱠᱮᱴ ᱨᱮ ᱵᱟᱞᱮ ᱧᱟᱢ ᱞᱮᱜᱼᱟ, ᱛᱚ ᱱᱚᱰᱮ ᱦᱮᱡ ᱠᱟᱛᱮ ᱞᱮ ᱱᱚᱣᱟ ᱟᱹᱰᱤ ᱢᱟᱨᱟᱝᱟᱜ ᱢᱤᱫᱴᱟᱝ ᱨᱩᱢ ᱢᱮᱱᱟᱜᱼᱟ, ᱡᱟᱦᱟᱸ ᱴᱷᱮᱱ ᱫᱚ ᱢᱤᱫᱴᱟᱝ ᱦᱩᱰᱤᱧ ᱦᱩᱰᱤᱧ ᱦᱤᱴᱟᱨ ᱠᱚ ᱮᱢ ᱟᱠᱟᱫᱼᱟ᱾ ᱱᱚᱣᱟ ᱛᱮᱫᱚ ᱪᱮᱫ ᱦᱚᱸ ᱵᱟᱝ ᱪᱤᱠᱟᱹᱜᱼᱟ᱾ ᱱᱚᱰᱮ ᱢᱟᱭᱱᱟᱥ ᱨᱮ ᱴᱮᱢᱯᱟᱨᱮᱪᱟᱨ ᱥᱮᱱᱚᱜ ᱞᱟᱹᱜᱤᱫ ᱪᱮᱫ ᱞᱮ ᱪᱤᱠᱟᱹᱭᱟ ᱱᱟᱦᱟᱜ, ᱪᱮᱫ ᱦᱚᱸ ᱵᱟᱹᱧ ᱵᱟᱲᱟᱭᱟ᱾ ᱱᱚᱛᱮ ᱧᱮᱞ ᱯᱮ, ᱱᱚᱝᱠᱟ ᱢᱮᱱᱟᱜᱼᱟ᱾ तो ये ऐसे ही, और डोर वोर पूरा लॉक कर दीजिए। इधर वो